ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ हम दोनों शादी किए हैं। हाँ। हैं? ᱥᱟᱫᱤ? ᱥᱟᱫᱤ ᱠᱟᱜᱼᱟ ᱠᱤᱱ ᱱᱟ᱾ ᱴᱷᱤᱠ ᱜᱮᱭᱟ, ᱟᱹᱵᱤᱱ ᱵᱤᱱ ᱥᱟᱹᱨᱫᱤ ᱠᱟᱜᱼᱟ, ᱱᱤᱛᱚᱜ ᱟᱹᱞᱤᱧ ᱯᱟᱹᱨᱤ ᱞᱤᱧ ᱥᱟᱹᱨᱫᱤᱭᱮᱜᱼᱟ᱾ ᱚᱠᱟ ᱞᱮᱠᱟ ᱦᱟᱸᱜ ᱥᱟᱹᱨᱫᱤ ᱦᱩᱭᱩᱜᱼᱟ, ᱡᱩᱫᱤ ᱵᱟᱹᱞᱤᱧ ᱞᱟᱜᱟ ᱚᱰᱚᱠ ᱠᱟᱜ ᱢᱮᱭᱟ, ᱴᱷᱤᱠᱟᱹᱭᱟᱢ᱾ ᱭᱟ ᱵᱟᱹᱦᱩ, ᱟᱢ ᱫᱚ ᱪᱮᱫᱟᱜ ᱟᱢ ᱫᱚ ᱦᱤᱞᱤᱢ ᱚᱱᱠᱟᱜ ᱠᱟᱱᱟ ᱢᱟᱥᱮ ᱞᱟᱹᱭ ᱢᱮ? ᱮ ᱞᱩᱢᱵᱩ, ᱞᱩᱢᱵᱩ, ᱛᱤᱱ ᱪᱚᱨᱚᱠᱮᱢ ᱛᱟᱦᱮᱸ ᱠᱟᱱᱟ᱾ ᱵᱟᱦᱨᱮ ᱫᱤᱥᱚᱢ ᱠᱷᱚᱱ ᱦᱮᱡ ᱯᱤᱪᱷᱤ ᱨᱚᱥᱜᱩᱞᱟᱹ, ᱚᱱᱟ ᱟᱹᱞᱩ ᱪᱚᱯ ᱠᱚ, ᱫᱩᱱᱤᱭᱟᱹ ᱨᱚᱠᱚᱢ ᱞᱟᱹᱰᱩ ᱡᱤᱞᱯᱤ ᱠᱚᱢ ᱟᱹᱜᱩ ᱛᱚᱨᱟᱭ ᱛᱟᱦᱮᱸᱫ᱾ ᱱᱤᱭᱟᱹ ᱫᱷᱟᱣ ᱫᱚ ᱱᱩᱭᱮᱢ ᱟᱹᱜᱩ ᱛᱚᱨᱟ ᱠᱮᱫᱟ᱾ ᱱᱩᱭ ᱫᱚ ᱡᱚᱢᱮ ᱜᱟᱱᱚᱜᱼᱟᱭ ᱥᱮ ᱡᱟᱞᱮ ᱜᱟᱱᱚᱜᱼᱟ? ᱟᱹᱜᱩᱣᱟᱢᱟ, ᱟᱹᱜᱩᱣᱟᱢᱟ, ᱫᱷᱤᱱᱟᱹᱝ ᱦᱟᱴ ᱠᱷᱚᱱᱤᱧ ᱟᱹᱜᱩᱣᱟᱢᱟ᱾ ᱫᱷᱤᱱᱟᱹᱝ? ᱦᱟᱴ ᱠᱷᱚᱱ? ᱦᱮᱸ᱾ ᱵᱟᱝᱟ, ᱱᱩᱭ ᱡᱮ ᱢᱟᱹᱭ ᱢᱚᱱᱮᱢ ᱟᱹᱲᱤᱥ ᱦᱚᱪᱚ ᱠᱮᱫ ᱛᱟᱭᱟ, ᱪᱮᱫ ᱱᱚᱣᱟ ᱫᱚᱢ ᱪᱟᱹᱞᱩ? ᱭᱟ, ᱱᱩᱭ ᱯᱟᱹᱫᱩ ᱪᱮᱫ ᱮ ᱵᱟᱲᱟᱭᱟ? ᱦᱮᱸ? ᱭᱟ, ᱚᱱᱟ ᱫᱚ ᱤᱧᱟᱹᱜ ᱥᱚᱝᱥᱟᱨ ᱪᱟᱹᱞᱩᱜᱼᱟ, ᱤᱧ ᱫᱚ ᱱᱩᱭ ᱛᱤᱱᱟᱹᱜ ᱪᱚᱨᱚᱠ ᱩᱛᱩ ᱫᱟᱠᱟ ᱦᱟᱹᱞᱤᱧᱟ ᱵᱟᱲᱟᱭᱟᱢ? ᱴᱷᱤᱠ ᱜᱮ ᱡᱮ, ᱱᱚᱸᱰᱮ ᱡᱮ ᱨᱚᱲᱮᱫ ᱫᱚ, ᱚᱱᱟ ᱫᱚ ᱥᱟᱹᱨᱫᱤ ᱢᱟᱹᱨᱫᱤ ᱨᱚᱲᱮᱫ ᱟᱭ᱾ ᱦᱮᱸ? ᱚᱠᱚᱭ? ᱦᱟᱯᱮ ᱥᱮ ᱱᱟ, ᱛᱷᱤᱨᱚᱜ ᱵᱤᱱ, ᱦᱟᱯᱮ᱾ ᱮᱱᱟ ᱢᱟᱹᱭ, ᱪᱮᱫ ᱛᱟᱢ ᱧᱩᱛᱩᱢ? ᱦᱟᱯᱮ ᱟᱢ ᱛᱷᱤᱨᱚᱜ ᱢᱮ᱾ ᱪᱮᱫ ᱛᱟᱢ ᱧᱩᱛᱩᱢ ᱞᱟᱹᱭ? और पहुंच गया अभी, ज्यादा दूर नहीं है। कितना दूर है? अभी नजदीक में, और हाफ किलोमीटर होगा। बहुत भूख लग रहा है। क्या? भूख? हाँ। अरे अभी तो होटल से खाना खा के आए ना। भूख नहीं, और धूप लग रहा है। ओह, नहीं नहीं, धूप नहीं है, अभी पहुंच गया और आधा किलोमीटर है, ज्यादा नहीं है। आधा किलोमीटर? हाँ हाँ। बाप रे। 500 मीटर। 500 मीटर? हाँ हाँ हाँ। ठीक है, चलो। अपना गांव में ऐसा ही है, थोड़ा चलना पड़ेगा। जंगल है। जंगल तो है, लेकिन क्या करेंगे, ये अपना उड़ीसा में ऐसा है। उड़ीसा में। हाँ हाँ हाँ। ए जी, ए जी, ये आपका घर है? हाँ हाँ। ᱮ ᱜᱚ, ᱢᱟ, ᱪᱮᱫ ᱮᱢ ᱪᱤᱠᱟᱹᱭᱮᱫᱼᱟ? ᱪᱮᱫ ᱟᱫᱚᱧ ᱪᱤᱠᱟᱹᱭᱟ? ᱚᱱᱟ ᱰᱟᱹᱨ ᱢᱤᱫᱴᱤᱡ ᱤᱧ ᱵᱟᱹᱠᱩ ᱠᱮᱫ ᱛᱟᱦᱮᱸ᱾ ᱦᱮᱸ ᱜᱚ᱾ ᱦᱳᱭ᱾ ᱟᱫᱚ ᱯᱷᱳᱱ ᱢᱟᱢ ᱯᱷᱳᱱ ᱞᱮᱭᱟ ᱦᱤᱡᱩᱜ ᱠᱟᱱᱟ ᱢᱮᱱᱛᱮ᱾ ᱟᱫᱚ ᱛᱤᱨᱮᱢ ᱥᱮᱴᱮᱨᱮᱱᱟ ᱚᱱᱠᱟ ᱢᱟ ᱵᱟᱢ ᱞᱟᱹᱭ ᱞᱮᱭᱟ᱾ ᱟᱨ ᱱᱚᱛᱮ ᱦᱮᱡ ᱮᱱᱟᱢ, ᱚᱱᱟ ᱦᱚᱸ ᱵᱟᱢ ᱞᱟᱹᱭ ᱞᱮᱭᱟ, ᱡᱟᱦᱟᱸᱭ ᱜᱤᱧ ᱢᱮᱛᱟ ᱠᱮᱠᱚ ᱦᱩᱱᱟᱹᱝ ᱟᱹᱜᱩ ᱛᱚᱨᱟ᱾ ᱮ ᱜᱚ, ᱮᱱᱟᱝ ᱨᱮᱞᱤᱧ ᱟᱬᱜᱚ ᱟᱠᱟᱱᱟ᱾ ᱟᱵᱚ ᱱᱚᱛᱮ ᱢᱟ ᱵᱚᱥ ᱢᱟ ᱵᱟᱝ ᱧᱟᱢᱚᱜᱼᱟ ᱥᱮ ᱴᱟᱴᱠᱟ᱾ ᱟᱫᱚ ᱴᱟᱭᱤᱢ ᱵᱟᱭ ᱴᱟᱭᱤᱢ, ᱟᱫᱚ ᱵᱚᱥ ᱞᱤᱧ ᱛᱟᱺᱜᱤ ᱟᱠᱟᱫ, ᱵᱚᱥ ᱛᱟᱺᱜᱤ ᱵᱟᱲᱟ ᱠᱟᱛᱮ ᱱᱚᱜᱼᱚᱭ ᱛᱟᱲᱟᱢ ᱛᱮᱞᱤᱧ ᱦᱮᱡ ᱮᱱᱟ ᱟᱫᱚ᱾ ᱮ ᱜᱚ, ᱮᱠᱞᱟ ᱜᱮᱢ ᱦᱤᱡᱩᱜ ᱫᱚ ᱢᱮᱱᱛᱮ ᱟᱢ ᱢᱟ, ᱟᱨ ᱱᱩᱭ ᱫᱚ ᱚᱠᱚᱭ? ᱟᱨ ᱱᱩᱭ ᱫᱚ ᱡᱟᱦᱟᱸᱭ ᱜᱮ, ᱟᱢ ᱢᱟᱲᱟᱝ ᱯᱟᱨᱠᱚᱢ ᱟᱹᱜᱩᱭ ᱢᱮᱥᱮ᱾ ᱢᱟᱥᱮ, ᱟᱫᱚ ᱩᱱᱟᱹᱜ ᱫᱤᱱ ᱠᱷᱚᱱ ᱱᱩᱭ ᱫᱚ ᱚᱠᱚᱭ ᱟᱫᱚ? ᱡᱟᱦᱟᱸᱭ ᱜᱮ ᱯᱟᱨᱟᱧ ᱢᱮᱛᱟᱫ ᱢᱮᱭᱟ, ᱫᱩ ᱢᱟᱲᱟᱝ ᱯᱟᱨᱠᱚᱢ ᱟᱹᱜᱩ ᱞᱮᱢ ᱫᱩ᱾ ᱯᱟᱨᱠᱚᱢ? ᱦᱳᱭ᱾ ᱦᱳᱭ, ᱛᱚᱵᱮᱧ ᱟᱹᱜᱩᱭᱮᱫᱼᱟ᱾ ᱦᱚᱸ, ᱦᱚᱸ᱾ ये क्या बोल रहा है? अरे कुछ नहीं, ऐसे ही पूछ रहा है। पूछ रहा है? हाँ, कब पहुँचे? अभी फोन नहीं किया है मैंने। ओहो। ऐसे ही अपन आया ना बस स्टैंड से। हाँ, हाँ। हाँ, इसलिए पूछ रहा है। ओ, ठीक। ᱢᱟ, ᱫᱩᱲᱩᱵ ᱵᱤᱱ᱾ बैठेंगे? हाँ, हाँ, बैठो, बैठो। ᱮ ᱜᱚ, ᱳᱭ᱾ ᱢᱟ ᱟᱫᱚ ᱞᱟᱹᱭᱟᱹᱧ ᱢᱮ ᱱᱤᱛᱚᱜ ᱚᱠᱚᱭ ᱠᱟᱱᱟ ᱩᱱᱤ ᱫᱚ? ए जी। हाँ जी। ये कौन है? ये मेरा भाभी है। ᱵᱷᱟᱵᱤ? ᱪᱮᱫ ᱠᱚᱦᱚᱸ ᱵᱟᱹᱧ ᱵᱷᱟᱵᱤ ᱵᱟᱲᱟᱜᱼᱟ᱾ ᱤᱧ ᱫᱚ ᱠᱷᱟᱹᱞᱤᱧ ᱵᱷᱟᱵᱤᱭᱟ ᱱᱩᱭ ᱚᱠᱚᱭ ᱠᱟᱱᱟᱭ, ᱵᱮᱥ ᱴᱷᱤᱠ ᱞᱟᱹᱭᱟᱹᱧ ᱢᱮ᱾ ᱮ, ᱱᱩᱭ ᱵᱟ? ᱱᱩᱭ ᱫᱚ ᱦᱤᱨᱚᱢ ᱢᱮ᱾ क्या बात करता है, हीरो, हीरो? ᱦᱟᱯᱮ ᱱᱟ ᱛᱷᱤᱨᱚᱜ ᱢᱮ᱾ ᱡᱟᱞ ᱪᱟᱴᱟᱜ ᱢᱟ ᱦᱤᱡᱩᱜ, ᱫᱟᱹᱲ ᱦᱮᱡ ᱟᱠᱟᱱᱟ, ᱦᱤᱨᱚᱢ ᱢᱮ, ᱦᱤᱨᱚᱢ ᱢᱮ ᱱᱩᱭᱮ ᱞᱟᱹᱭᱟ᱾ ᱤᱧ ᱫᱚ ᱪᱮᱫ ᱨᱮ ᱵᱟᱹᱧ ᱥᱟᱴᱷᱟ ᱞᱮ ᱢᱮᱱᱛᱮ ᱱᱩᱭᱮᱢ ᱟᱹᱜᱩ ᱟᱠᱟᱫᱟ, ᱦᱮᱸ? ᱟᱹᱛᱠᱤᱨ ᱟᱹᱜᱩ ᱠᱮᱫᱟ᱾ ᱟᱢ ᱢᱟ ᱦᱳᱴᱮᱞ ᱠᱟᱹᱢᱤᱢ ᱪᱟᱞᱟᱣ ᱞᱮᱱ ᱫᱚ, ᱦᱮᱸ? ᱱᱚᱜᱼᱚ ᱱᱩᱭ ᱦᱳᱴᱮᱞ, ᱱᱚᱜᱼᱚ ᱱᱩᱭ ᱥᱟᱞᱟᱜ ᱜᱮᱢ ᱠᱟᱹᱢᱤᱭᱮᱫ ᱛᱟᱦᱮᱸᱫ ᱵᱟᱝ? ᱭᱟ, ᱦᱟᱯᱮ ᱥᱮ, ᱟᱞᱚᱢ ᱦᱩᱨᱤᱭᱟ᱾ ᱱᱩᱭ ᱜᱮ ᱦᱳᱴᱮᱞ ᱛᱟᱢ ᱫᱤᱯᱤᱞ ᱟᱹᱜᱩ ᱠᱮᱫᱮᱭᱟᱢ ᱚᱲᱟᱜ ᱛᱮ ᱵᱟᱝ? ᱳ ᱦᱚ ᱦᱚ, ᱭᱟ, ᱟᱞᱚᱢ ᱦᱩᱨᱤᱭᱟ᱾ ᱪᱮᱫ ᱟᱢ ᱵᱟᱹᱧ ᱦᱩᱨᱤᱭᱟ? ᱯᱟᱹᱰᱩ ᱫᱚ ᱪᱮᱫ ᱮᱢ ᱵᱟᱲᱟᱭᱟ? ᱪᱮᱫ ᱤᱧ ᱵᱟᱲᱟᱭᱟ? ᱦᱮᱸ? ᱦᱤᱨᱚᱢ ᱟᱹᱫᱤᱧᱟᱢ, ᱪᱮᱫ ᱟᱨᱦᱚᱸᱧ ᱵᱟᱲᱟᱭᱟ? ᱟᱨᱦᱚᱸᱢ ᱛᱮᱛᱷᱟᱜ ᱠᱟᱱᱟ ᱵᱟᱝ? ᱛᱮᱛᱷᱟᱜ ᱠᱟᱱᱟ᱾ ᱥᱚᱝᱥᱟᱨ ᱨᱟᱹᱯᱩᱫ ᱠᱮᱫ ᱛᱤᱧᱟ ᱱᱟ, ᱱᱩᱭ ᱡᱟᱞ ᱪᱟᱴᱟᱜ ᱵᱟᱭ ᱫᱟᱲᱮᱭᱟᱜ ᱭᱟ, ᱟᱢ ᱟᱨᱮ, ᱟᱨᱮ, ᱪᱮᱫ ᱤᱧ ᱪᱤᱠᱟᱹᱭᱟ? ᱤᱧ ᱫᱚ ᱪᱮᱫ ᱛᱤᱧ ᱚᱵᱷᱟᱵ ᱞᱮᱫ ᱢᱮᱭᱟ ᱜᱚ? ᱫᱩᱞᱟᱹᱲᱤᱧ ᱮᱢᱟᱜ ᱢᱮ ᱛᱟᱦᱮᱸ ᱫᱚ, ᱡᱚᱛᱚᱣᱟᱜ ᱤᱧ ᱮᱢᱟᱜ ᱢᱮ ᱛᱟᱦᱮᱸ ᱫᱚ᱾ ᱟᱢ ᱯᱟᱹᱰᱩ ᱢᱟ ᱩᱞᱴᱟᱹ ᱩᱞᱴᱟᱹᱢ ᱠᱟᱹᱢᱤᱭᱟ᱾ ᱩᱞᱴᱟᱹ ᱩᱞᱴᱟᱹ? ᱩᱞᱴᱟᱹ ᱩᱞᱴᱟᱹᱢ ᱠᱟᱹᱢᱤᱭᱟ᱾ ᱪᱮᱫ ᱩᱞᱴᱟᱹ? ᱭᱟ, ᱢᱤᱫ ᱡᱮᱠᱷᱟ ᱛᱟᱞᱮ ᱥᱚᱲᱮᱧ ᱢᱮᱛᱟᱫ ᱢᱮᱭᱟ᱾ ᱦᱚᱸ᱾ ᱟᱢ ᱴᱷᱤᱠᱟᱹᱭ ᱢᱮᱥᱮ, ᱦᱟᱱᱟ ᱠᱟᱲᱦᱟᱱ ᱡᱚᱠᱷᱟ ᱛᱟᱞᱮ ᱥᱚᱲᱮᱧ ᱢᱮᱛᱟᱫ ᱢᱮᱭᱟ᱾ ᱦᱳᱭ᱾ ᱪᱮᱫ ᱮᱢ ᱪᱤᱠᱟᱹ ᱠᱮᱭᱟ? ᱢᱟ ᱜᱚᱴᱟᱞ ᱛᱟᱞᱮᱢ ᱥᱚᱲᱮ ᱠᱮᱭᱟ᱾ ᱟᱫᱚ ᱤᱧ ᱟᱭᱳ ᱛᱟᱠᱚ ᱵᱟᱠᱚ ᱴᱷᱤᱠᱟᱹ ᱟᱹᱫᱤᱧ ᱛᱟᱦᱮᱸᱫ, ᱟᱫᱚ ᱪᱮᱫ ᱞᱮᱠᱟᱧ ᱥᱚᱲᱮᱭᱟ? ᱟᱢ ᱢᱟ ᱥᱚᱲᱮᱢ ᱡᱚᱢ ᱥᱟᱱᱟ ᱠᱮᱫ ᱢᱮᱭᱟ᱾ ᱟᱨ ᱢᱤᱫ ᱡᱮᱠᱷᱟ ᱟᱲᱟᱜ ᱠᱚᱦᱨᱟᱧ ᱵᱷᱮᱡᱟ ᱠᱮᱫ ᱢᱮᱭᱟ, ᱛᱮᱦᱮᱧ ᱫᱚ ᱟᱲᱟᱜ ᱠᱚᱦᱨᱟ ᱥᱟᱞᱟᱜ ᱫᱟᱠᱟ ᱡᱚᱢ ᱥᱟᱱᱟ ᱠᱟᱱᱟ, ᱟᱲᱟᱜ ᱠᱚᱦᱨᱟᱭ ᱢᱮ᱾ ᱟᱲᱟᱜ ᱦᱟᱱᱮ ᱠᱚᱦᱨᱟ ᱞᱟᱴᱷᱟᱭᱮᱱ ᱠᱷᱟᱱ ᱫᱚ, ᱟᱲᱟᱜ ᱞᱟᱴᱷᱟᱭᱮᱱ ᱠᱷᱟᱱ ᱫᱚ, ᱫᱟᱜ ᱮᱢ ᱫᱩᱞᱟᱫᱟ, ᱢᱮᱱ ᱠᱮᱫ ᱛᱮ, "ᱮ ᱜᱚ, ᱛᱮᱦᱮᱧ ᱫᱚᱧ ᱟᱲᱟᱜ ᱤᱧ ᱨᱟᱥᱮ ᱟᱠᱟᱫᱼᱟ᱾" ᱟᱨ ᱢᱤᱫ ᱡᱮᱠᱷᱟ ᱠᱟᱴᱠᱚᱢ ᱞᱮᱴᱚᱧ ᱢᱮᱛᱟᱫ ᱢᱮᱭᱟ᱾ ᱦᱮᱸ᱾ ᱠᱚᱲᱦᱟ ᱨᱮ ᱡᱤᱣᱤᱫ ᱠᱟᱴᱠᱚᱢ ᱮᱢ ᱟᱲᱟᱜ ᱠᱮᱫ ᱠᱚᱛᱮ ᱦᱚᱞᱚᱝ ᱨᱮᱢ ᱜᱩᱲᱟᱹᱣ ᱠᱮᱫ ᱠᱚᱣᱟ᱾ ᱭᱟ, ᱩᱱᱠᱩ ᱢᱟ ᱟᱯᱟᱱ ᱟᱹᱯᱤᱱ ᱦᱚᱞᱚᱝ ᱤᱫᱤ ᱠᱟᱛᱮ ᱠᱚ ᱪᱟᱞᱟᱣᱮᱱᱟ ᱠᱚ᱾ ᱱᱚᱜᱼᱚ ᱱᱚᱝᱠᱟ ᱦᱚᱸᱛᱟᱢ ᱠᱟᱹᱢᱤᱭᱟ ᱢᱟ, ᱦᱮᱸ? ᱟᱫᱚ ᱟᱢ ᱠᱟᱹᱴᱤᱡ ᱛᱟᱞᱟᱝ ᱵᱟᱢ ᱞᱟᱹᱭ ᱧᱚᱜ ᱟᱹᱧᱟ ᱥᱮ ᱚᱠᱟ ᱟᱢ ᱠᱟᱹᱴᱤᱡ ᱵᱟᱢ ᱞᱟᱹᱭ ᱧᱚᱜ ᱢᱮ᱾ ᱚᱠᱟ ᱵᱟᱯ ᱡᱚᱱᱢᱚ ᱨᱮᱢ ᱱᱚᱝᱠᱟᱢ ᱪᱚᱸᱫᱟ ᱵᱟᱲᱟ ᱟᱠᱟᱜᱼᱟ? ᱦᱮᱸ? ᱵᱟᱝ᱾ ᱫᱟᱹᱞ ᱨᱟᱥᱮ ᱫᱩᱦᱲᱟᱹ ᱢᱤᱫ ᱠᱷᱟᱱ ᱫᱟᱹᱞᱮᱢ ᱨᱟᱥᱮ ᱠᱮᱜᱼᱟ, ᱚᱱᱟ ᱢᱟᱢ ᱡᱟᱹᱯᱤᱫ ᱦᱤᱲᱤᱧ ᱠᱮᱫ, ᱟᱸᱡᱮᱫ ᱠᱮᱫᱟᱢ᱾ ᱟᱫᱚ ᱢᱮᱱᱟ, "ᱮ ᱜᱚ, ᱛᱮᱦᱮᱧ ᱫᱚ ᱫᱟᱹᱞ ᱤᱧ ᱵᱷᱟᱡᱟ ᱟᱠᱟᱜᱼᱟ᱾" ᱱᱚᱜᱼᱚ ᱱᱚᱝᱠᱟ ᱦᱚᱸ ᱛᱟᱢ ᱠᱟᱹᱢᱤ᱾ ᱟᱨ ᱱᱤᱛᱚᱜ ᱫᱚ ᱦᱤᱨᱳ ᱢᱟ ᱮᱱᱠᱷᱟᱱ ᱫᱚ ᱤᱭᱟᱹ, ᱟᱹᱲᱩᱣᱟᱹ ᱜᱮᱢ ᱵᱩᱡᱷᱟᱹᱣᱮᱫᱼᱟ ᱵᱟᱝ? ᱟᱫᱚ ᱵᱟᱹᱧ ᱵᱩᱡᱷᱟᱹᱣᱟ ᱵᱟ᱾ ᱦᱮᱸ? ᱤᱧ ᱦᱚᱸ ᱡᱩᱫᱤ ᱡᱟᱦᱟᱸᱭ ᱠᱚᱲᱟ ᱥᱟᱞᱟᱜ ᱨᱚᱯᱚᱲ ᱠᱟᱛᱮᱧ ᱟᱸᱜᱤᱨ ᱠᱚᱜᱼᱟ ᱦᱩᱱᱟᱹᱝ, ᱚᱠᱟ ᱞᱮᱠᱟᱢ ᱵᱩᱡᱷᱟᱹᱣ ᱠᱮᱭᱟ? ᱭᱟ, ᱤᱧ ᱫᱩᱧ ᱵᱷᱟᱹᱵᱤ ᱠᱮᱜᱼᱟ, ᱤᱧᱟᱹᱜ ᱵᱷᱟᱜᱽᱭᱚ ᱜᱮ ᱱᱚᱝᱠᱟᱱᱟ, ᱡᱚᱠᱷᱚᱱ ᱵᱚᱢᱵᱮ ᱵᱟ ᱠᱟᱹᱢᱤᱧ ᱪᱟᱞᱟᱣᱮᱱᱟ, ᱦᱳᱴᱮᱞ ᱠᱟᱹᱢᱤ, ᱱᱩᱭᱤᱧ ᱧᱟᱢ ᱠᱮᱫᱮᱭᱟ᱾ ᱟᱞᱚᱢ ᱡᱚᱴᱮᱫ ᱵᱟᱲᱟᱭᱟ, ᱢᱮᱛᱟᱢ ᱠᱟᱱᱟ, ᱠᱩᱴᱟᱹᱢ ᱜᱚᱡ ᱢᱮᱭᱟ᱾ ᱵᱟᱹᱧ ᱡᱚᱴᱮᱫ ᱮᱭᱟ᱾ ᱟᱢ ᱟᱞᱚᱢ ᱪᱤᱱᱛᱟᱹᱭᱟ, ᱧᱮᱞ ᱢᱮᱥᱮ, ᱟᱹᱰᱤ ᱴᱷᱤᱠ ᱱᱟ ᱩᱛᱩ ᱫᱟᱠᱟ ᱦᱟᱞᱟᱝᱟ᱾ ᱦᱳᱴᱮᱞ ᱠᱟᱹᱢᱤ ᱠᱩᱲᱤ ᱠᱟᱱᱟᱭ᱾ ᱪᱮᱫ ᱮᱢ ᱢᱮᱱᱟ, ᱠᱷᱟᱹᱞᱤ ᱪᱟᱴᱚᱜ ᱟᱛᱮᱢ ᱡᱚᱢᱟ᱾ ᱡᱟᱦᱟᱸ ᱞᱮᱠᱟ ᱜᱤᱧ ᱡᱚᱢ ᱠᱮᱫ, ᱤᱧ ᱫᱚ ᱚᱱᱟ ᱪᱟᱴᱚᱜ ᱟᱛᱮ ᱯᱷᱟᱴᱚᱜ ᱟᱛᱮ ᱠᱚ ᱵᱟᱝ ᱡᱚᱢ ᱥᱟᱱᱟᱧ ᱠᱟᱱᱟ᱾ ᱡᱟᱦᱟᱸ ᱞᱮᱠᱟᱧ ᱪᱚᱸᱫᱟᱭᱟ, ᱚᱱᱠᱟ ᱜᱮ ᱡᱚᱢ ᱢᱮ, ᱟᱨ ᱱᱩᱭ ᱫᱚ ᱤᱫᱤ ᱦᱚᱴᱚ ᱠᱟᱭ ᱢᱮ, ᱢᱮᱛᱟᱢ ᱠᱟᱹᱱᱟᱹᱧ᱾ ᱭᱟ, ᱟᱞᱚ ᱥᱮᱢ ᱴᱮᱱᱥᱚᱱᱚᱜᱼᱟ᱾ ᱟᱨ ᱱᱩᱭ ᱚᱱᱠᱟ ᱪᱮᱫ ᱠᱷᱟᱹᱛᱤᱨ ᱮ ᱠᱚᱭᱚᱜ ᱤᱧ ᱠᱟᱱᱟ, ᱞᱟᱸᱰᱟ ᱞᱩᱸᱰᱩ? ᱟᱨ ᱢᱩᱥᱟᱹᱨ ᱪᱮᱫᱟᱜ ᱵᱮᱫ ᱟᱠᱟᱱᱟ? ᱰᱟᱴᱟ ᱠᱚ ᱵᱟᱹᱱᱩᱜ ᱛᱟᱭᱟ ᱥᱮ ᱪᱮᱫ? क्या बोल रहा है? डाटा नहीं है। ये ना, मेरे फोन में डाटा। ᱛᱷᱤᱨᱚᱜ ᱢᱮ ᱱᱟ ᱟᱢ ᱫᱚ᱾ ᱮ, ᱨᱩᱠᱚ, ᱨᱩᱠᱚ, ᱨᱩᱠᱚ᱾ ᱭᱟ, ᱱᱩᱭ ᱫᱚ ᱛᱚᱞ ᱟᱠᱟᱱᱟ, ᱱᱩᱭ ᱫᱚ ᱦᱟᱹᱠᱩ, ᱱᱩᱭ ᱫᱚ ᱦᱟᱹᱱᱤ ᱢᱟᱢᱚ ᱛᱟᱠᱚ ᱦᱟᱹᱠᱩ ᱰᱷᱟᱢᱵᱚ ᱠᱩᱴᱤ᱾ ᱭᱟ, ᱢᱟᱱᱮ ᱰᱟᱹᱝᱨᱤ ᱡᱤᱞ᱾ ᱦᱳᱭ᱾ ᱦᱟᱹᱱᱠᱩ ᱢᱟᱢᱚ ᱛᱟᱠᱚ ᱦᱚᱯᱚᱱ ᱮᱢ ᱟᱹᱜᱩ ᱠᱟᱫᱮᱭᱟ? ᱦᱳᱭ᱾ ᱮᱱᱟ, ᱮᱱᱟ, ᱮᱱᱟ᱾ ᱟᱢ ᱦᱮᱨᱮᱞ ᱫᱟ, ᱦᱟᱯᱮ ᱞᱟᱝ ᱵᱤᱪᱟᱹᱨᱟᱢ ᱠᱟᱱᱟ, ᱦᱟᱯᱮ᱾ ᱱᱚᱰᱮ ᱛᱟᱦᱮᱸ ᱦᱟᱛᱟᱲᱚᱜ ᱢᱮ, ᱱᱤᱛ ᱜᱤᱧ ᱵᱤᱪᱟᱹᱨᱟᱵᱤᱱ ᱠᱟᱱᱟ᱾ ᱦᱤᱡᱩᱜ ᱠᱟᱱᱟ᱾ ᱭᱟ, ᱭᱟ, ᱦᱟᱯᱮ, ᱦᱟᱯᱮ, ᱟᱸᱡᱚᱢ ᱢᱮ᱾ वो क्या बोल रहा था? मामा, मामा बोल रहा था? अरे, मामो कुछ नहीं, बैठो, बैठो, बैठो। क्यों? बैठो। अरे, ये बताओ तो पहले। ये मामो बोले तो उन्हें क्या बोले? ये मामू का घर में पहले जाने का था। ओहो। हाँ, हाँ। मामा के घर। हाँ, मामा का घर में। ठीक है। तो अपन इधर आके बोले तो वो बोले कि मामा के घर पहले जाने का था, उसके बाद इधर आने का। ओहो। हाँ। ऐसे बात? हाँ, हाँ। ठीक है। ᱱᱚᱜᱼᱚᱭ ᱱᱚᱣᱟ ᱦᱚᱸ ᱠᱷᱟᱹᱞᱤ ᱱᱚᱸᱰᱮ ᱜᱮ ᱜᱷᱚᱞᱴᱟᱣ ᱠᱮᱜᱼᱟᱭ, ᱩᱱᱤ ᱢᱤᱥᱛᱨᱤᱧ ᱢᱮᱛᱟᱭ ᱠᱟᱱᱟ, ᱦᱟᱱᱮ ᱦᱟᱱᱛᱮ ᱨᱮ ᱜᱷᱚᱞᱴᱟᱣ ᱢᱮᱥᱮ, ᱱᱚᱸᱰᱮ ᱡᱟᱭᱜᱟ ᱵᱟᱹᱱᱩᱜᱼᱟ, ᱢᱮᱥᱤᱱ ᱢᱟ ᱠᱷᱟᱨᱟᱯ ᱮᱱᱟ, ᱵᱟᱠᱷᱟᱡ ᱤᱫᱤ ᱨᱩᱣᱟᱹᱲ ᱛᱟᱢ᱾ ᱱᱚᱜᱼᱚᱭ ᱱᱚᱸᱰᱮ ᱜᱷᱚᱞᱴᱟᱣ ᱠᱮᱜᱼᱟᱭ, ᱱᱚᱣᱟ ᱢᱟᱥᱮ ᱡᱚᱜ ᱦᱚᱸ ᱵᱟᱢ ᱡᱚᱜ ᱫᱟᱲᱮᱭᱟᱜᱼᱟ ᱱᱚᱸᱰᱮ᱾ ᱪᱮᱫ ᱮᱢ, ᱚᱠᱚᱭ ᱦᱚᱦᱚᱣᱟᱭᱟ? ᱟᱨᱮ, ᱥᱚᱝᱥᱟᱨ ᱢᱟ ᱪᱟᱵᱟᱭᱮᱱ ᱛᱤᱧ ᱫᱚ᱾ ᱮᱱᱟ, ᱮᱱᱟ ᱢᱟ, ᱮᱱᱟ ᱢᱟ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱮᱱᱟ ᱫᱚ ᱪᱚᱞᱚ, ᱪᱚᱞᱚ, ᱟᱞᱮ ᱚᱲᱟᱜ ᱠᱟᱹᱴᱤᱡ ᱪᱚᱞᱚ᱾ ᱪᱤᱠᱟᱹ ᱟᱠᱟᱱᱟ? ᱮᱱᱟ, ᱚᱸᱰᱮ ᱦᱟᱸᱜ ᱪᱟᱞᱟᱣ ᱠᱟᱛᱮᱧ ᱵᱟᱲᱟᱭ ᱦᱚᱪᱚ ᱢᱮᱭᱟ ᱦᱟᱸᱜ᱾ ᱮᱱᱟ ᱪᱤᱞᱤ? ᱡᱟᱢᱲᱩᱭ ᱵᱚᱞᱚ? ᱮᱱᱟ ᱡᱟᱢᱲᱩ ᱫᱚ ᱵᱟᱝ ᱮᱱᱟ᱾ ᱟᱫᱚ? ᱤᱨᱤᱞ ᱢᱟ ᱪᱮᱫ ᱮ ᱠᱟᱨᱱᱟᱢᱟ ᱠᱟᱹᱫᱤᱧᱟ, ᱧᱮᱞᱟᱢ ᱢᱮᱫ ᱛᱮ᱾ ᱮᱱᱟ ᱤᱨᱤᱞᱤᱧ ᱦᱮᱡ ᱟᱠᱟᱱᱟ᱾ ᱮᱱᱟ ᱞᱟᱹᱰᱩ ᱠᱚᱭ ᱟᱹᱜᱩ ᱛᱚᱨᱟ ᱠᱟᱣᱫᱤᱧᱟ ᱥᱮ ᱵᱟᱝ? ᱞᱟᱹᱰᱩ ᱠᱚᱭ ᱟᱹᱜᱩ ᱛᱚᱨᱟ, ᱞᱟᱹᱰᱩ ᱠᱚ ᱚᱸᱰᱮ ᱪᱟᱞᱟᱣ ᱯᱚᱨᱮᱢ ᱵᱟᱲᱟᱭᱟ᱾ ᱫᱮᱞᱟ, ᱫᱮᱞᱟ ᱦᱤᱡᱩᱜ ᱢᱮ᱾ ᱦᱟᱭ, ᱦᱮᱸ? ᱦᱟᱭ ᱨᱮ, ᱦᱟᱭ᱾ ᱮᱱᱟ ᱪᱮᱫ ᱡᱟᱹᱥᱛᱤ ᱟᱹᱜᱩᱣᱟᱜ ᱢᱮᱭᱟ ᱥᱮ ᱪᱮᱫ? ᱡᱟᱹᱥᱛᱤ ᱟᱹᱜᱩ ᱠᱟᱣᱫᱤᱧᱟ ᱮᱱᱟ, ᱮ ᱫᱟᱹᱭ᱾ ᱢᱟᱱᱮ ᱡᱟᱦᱟᱸ ᱛᱤᱱᱟᱹᱜ ᱮᱢ ᱵᱷᱟᱹᱵᱤ ᱞᱮᱜᱼᱟ, ᱚᱱᱟ ᱠᱷᱚᱡ ᱡᱟᱹᱥᱛᱤ? ᱚᱱᱟ ᱠᱷᱚᱱ ᱰᱚᱵᱚᱞ᱾ ᱞᱟᱹᱰᱩ ᱢᱟ ᱵᱟᱝᱟ᱾ ᱟᱫᱚ? ᱦᱚᱲ ᱱᱟᱜ ᱟᱹᱜᱩ ᱠᱟᱹᱫᱤᱧᱟ᱾ ᱪᱤᱞᱤ ᱦᱚᱲ? ᱦᱤᱨᱳᱢᱤ᱾ ᱮᱱᱟ, ᱦᱤᱨᱳᱢᱟᱜ ᱢᱮ? ᱩᱱᱤ ᱢᱟᱱᱮ ᱦᱟᱱᱮ ᱪᱮᱫ ᱠᱚᱛᱮ ᱛᱟᱨᱮ ᱨᱚᱲᱮᱫ᱾ ᱪᱤᱞᱤ ᱠᱟᱱᱟᱭ ᱩᱱᱤ? ᱪᱤᱞᱤ ᱦᱟᱹᱱᱤ ᱢᱟᱢᱚ ᱦᱚᱯᱚᱱ ᱮᱨᱟ᱾ ᱢᱟᱢᱚ ᱦᱚᱯᱚᱱ ᱮᱨᱟ? ᱩᱱᱠᱩ ᱫᱟᱹᱲᱤᱭᱟᱹ ᱵᱟᱞᱟ? ᱟᱨ ᱵᱟᱹᱪᱤᱛᱟ᱾ ᱮᱱᱟ, ᱮᱱᱟ᱾ ᱦᱮᱨᱟᱞ ᱫᱚ ᱥᱟᱹᱨᱤ ᱜᱮ ᱠᱟᱹᱢᱤ ᱪᱟᱞᱟᱣ ᱠᱟᱱᱟ ᱦᱳᱴᱮᱞ ᱠᱟᱹᱢᱤ, ᱦᱟᱹᱱᱤ ᱦᱳᱴᱮᱞ ᱠᱷᱚᱱᱮ ᱜᱚᱜ ᱛᱟᱨᱟ ᱠᱟᱫᱮᱭᱟ᱾ ᱦᱤᱱᱫᱤ ᱠᱩᱲᱤ ᱵᱟ? ᱟᱨ ᱵᱟᱹᱪᱤᱛᱟ᱾ ᱮᱱᱟ᱾ ᱱᱚᱣᱟ ᱢᱟ ᱟᱹᱰᱤ ᱵᱟᱹᱲᱛᱤ ᱠᱟᱹᱢᱤ ᱠᱮᱜᱼᱟᱭ᱾ ᱮᱱᱟ, ᱵᱤᱪᱟᱹᱨᱟᱭ ᱢᱮ, ᱵᱤᱪᱟᱹᱨᱟᱭ ᱢᱮ᱾ ᱵᱟᱝᱟ, ᱵᱟᱝᱟ᱾ ᱞᱟᱜᱟ ᱩᱰᱩᱠ ᱦᱩᱭᱩᱜᱼᱟ ᱩᱱᱤ ᱠᱩᱲᱤ ᱱᱟ᱾ ᱞᱟᱜᱟ ᱩᱰᱩᱠ᱾ ᱦᱮᱸ? ᱵᱟᱠᱷᱟᱱ ᱟᱡ ᱵᱟᱵᱟ ᱛᱟᱠᱚ ᱠᱚᱠᱚ ᱦᱤᱡᱩᱜ ᱠᱷᱟᱱ ᱵᱟᱠᱚ ᱢᱟᱜ ᱮᱱᱟ, ᱪᱚᱞᱚ, ᱩᱱᱤ ᱫᱟᱹᱭ ᱞᱟᱝ ᱞᱟᱹᱭ ᱛᱚᱨᱟᱭᱟ᱾ ᱦᱳᱭ, ᱪᱚᱞᱚ᱾ ᱫᱟᱹᱭ ᱞᱟᱝ ᱞᱟᱹᱭ ᱛᱚᱨᱟᱭᱟ, ᱤᱱᱟᱹ ᱯᱚᱨᱮ ᱥᱮᱱᱚᱜ ᱞᱟᱝ, ᱪᱚᱞᱚ᱾ ᱦᱳᱭ, ᱪᱚᱞᱚ, ᱪᱚᱞᱚ᱾ ᱪᱚᱞᱚ, ᱪᱚᱞᱚ, ᱪᱚᱞᱚ ᱱᱟ, ᱪᱚᱞᱚ᱾ ᱫᱮᱞᱟ ᱱᱟ, ᱫᱟᱹᱭ, ᱫᱮᱞᱟ᱾ ᱦᱮᱸ? ᱫᱮᱞᱟ ᱦᱤᱡᱩᱜ ᱢᱮ᱾ ᱦᱮᱸ? ᱱᱚᱜᱼᱚ ᱱᱟ᱾ ᱚᱠᱚᱭ? ᱱᱚᱜᱼᱚ ᱱᱟ, ᱞᱩᱰᱩ ᱢᱮ᱾ ᱮᱱᱟ, ᱱᱚᱜᱼᱚ ᱱᱩᱭ ᱜᱮ ᱵᱟ᱾ ᱮᱱᱟ, ᱱᱚᱜᱼᱚ ᱱᱩᱭ ᱜᱮ ᱵᱟ᱾ ᱟᱨ ᱵᱟᱝ ᱪᱮᱛᱟ? ᱮᱱᱟ᱾ ᱵᱟᱢ ᱧᱮᱞᱮ ᱠᱟᱱᱟ ᱥᱟᱹᱨᱤ ᱜᱮ? ᱜᱚᱴᱟ ᱯᱚᱴᱟ क्या बोल रहे हैं? ᱟᱨᱮ, ᱢᱮᱫ ᱠᱚᱫᱚ ᱢᱮᱱᱟᱜ ᱛᱟᱭᱟ ᱛᱚ? ᱮᱱᱟ, ᱮ, ᱦᱟᱯᱮ᱾ बदतमीज है। ᱩᱛᱤ ᱥᱩᱛᱤ ᱟᱫᱚ ᱪᱤᱠᱟᱹ ᱵᱟᱲᱟᱭ ᱠᱟᱱᱟ ᱵᱤᱱ? ᱩᱛᱤ ᱥᱩᱛᱤ ᱫᱚ ᱪᱮᱫ? ᱦᱮᱸ? ᱪᱮᱫ? ᱱᱚᱰᱮ ᱥᱟᱱᱛᱟᱲ ᱮᱢ ᱟᱹᱜᱩ ᱠᱟᱫᱮ, ᱢᱩᱠᱷᱟᱹᱨ ᱫᱚ ᱵᱟᱢ ᱚᱪᱚᱜ ᱛᱟᱭᱟ ᱵᱟ? ᱦᱮᱸ? ᱢᱩᱠᱷᱟᱹᱨ? ᱵᱟᱹᱦᱩ ᱮ ᱞᱟᱜᱟᱜ ᱫᱚ? ᱦᱳᱭ᱾ ᱢᱮᱫ ᱦᱚᱸ ᱞᱮ ᱧᱮᱞ ᱞᱮᱜᱮ, ᱚᱠᱟ ᱦᱮᱱᱟᱜ? क्या बदतमीज है? ᱦᱟᱯᱮ, ᱪᱮᱫᱟᱜ? ᱰᱟᱴᱟ ᱠᱚ ᱧᱩᱨ ᱟᱠᱟᱫ ᱫᱮ, ᱪᱮᱫ ᱪᱮᱫ ᱦᱩᱭ ᱠᱟᱱᱟ? ᱚᱱᱟ ᱛᱮ ᱵᱟᱭ ᱚᱱᱟ ᱠᱷᱟᱹᱛᱤᱨ ᱜᱮ ᱯᱷᱩᱜᱲᱤ ᱪᱚᱛᱚ ᱤᱭᱟᱹ᱾ ये कौन है? ये कौन है? ए, ये मेरा भाभी है, ये भी मेरा भाभी। तुम्हारा भाभी है? हाँ, हाँ। ᱵᱷᱟᱵᱤ, ᱵᱷᱟᱵᱤ, ᱟᱹᱞᱤᱧ ᱫᱚ ᱪᱮᱫ ᱦᱚᱸ ᱵᱟᱹᱞᱤᱧ ᱵᱷᱟᱵᱤᱭᱟ᱾ ᱪᱮᱫ ᱦᱚᱸ ᱵᱟᱹᱞᱤᱧ ᱵᱷᱟᱵᱤᱭᱟ᱾ ᱪᱮᱫ ᱦᱚᱸ ᱵᱟᱹᱧ ᱵᱷᱟᱵᱤᱭᱟ᱾ ᱪᱮᱫ ᱦᱚᱸ ᱵᱟᱹᱞᱤᱧ ᱵᱷᱟᱵᱤᱭᱟ, ᱪᱮᱫ ᱮᱢ ᱵᱷᱟᱵᱤ ᱞᱟᱹᱭᱮᱜᱼᱟ? ᱱᱚᱣᱟ ᱞᱤᱧ ᱵᱷᱟᱵᱤᱭᱟ, ᱟᱢ ᱚᱠᱟ ᱪᱤᱠᱟᱹᱛᱮᱢ ᱦᱮᱡ ᱮᱱᱟ? ᱱᱚᱸᱰᱮ ᱠᱷᱚᱡ ᱞᱤᱧ ᱞᱟᱜᱟ ᱚᱰᱚᱠ ᱢᱮᱭᱟ ᱪᱤᱠᱟᱹᱛᱮ? ᱚᱱᱟ ᱞᱤᱧ ᱵᱷᱟᱵᱤᱭᱮᱜᱼᱟ ᱱᱤᱛᱚᱜ᱾ ᱭᱟ, ᱤᱧ ᱟᱹᱜᱩ ᱠᱟᱫᱟ ᱤᱧ᱾ हम दोनों शादी किए हैं। ᱦᱮᱸ᱾ ᱥᱟᱫᱤ? ᱥᱟᱹᱨᱫᱤ ᱠᱟᱜᱼᱟ ᱠᱤᱱ ᱱᱟ᱾ ᱴᱷᱤᱠ ᱜᱮᱭᱟ, ᱟᱹᱵᱤᱱ ᱵᱤᱱ ᱥᱟᱹᱨᱫᱤ ᱠᱟᱜᱼᱟ, ᱱᱤᱛᱚᱜ ᱟᱹᱞᱤᱧ ᱯᱟᱹᱨᱤ ᱞᱤᱧ ᱥᱟᱹᱨᱫᱤᱭᱮᱜᱼᱟ᱾ ᱚᱠᱟ ᱞᱮᱠᱟ ᱦᱟᱸᱜ ᱥᱟᱹᱨᱫᱤ ᱦᱩᱭᱩᱜᱼᱟ, ᱡᱩᱫᱤ ᱵᱟᱹᱞᱤᱧ ᱞᱟᱜᱟ ᱚᱰᱚᱠ ᱠᱟᱜ ᱢᱮᱭᱟ, ᱴᱷᱤᱠᱟᱹᱭᱟᱢ᱾ ᱭᱟ, ᱵᱟᱹᱦᱩ, ᱟᱢ ᱫᱚ ᱪᱮᱫᱟᱜ ᱟᱢ ᱫᱚ ᱦᱤᱞᱤᱢ ᱚᱱᱠᱟᱜ ᱠᱟᱱᱟ ᱢᱟᱥᱮ ᱞᱟᱹᱭ ᱢᱮ? ᱮ ᱞᱩᱢᱵᱩ, ᱞᱩᱢᱵᱩ, ᱛᱤᱱ ᱪᱚᱨᱚᱠᱮᱢ ᱛᱟᱦᱮᱸ ᱠᱟᱱᱟ᱾ ᱵᱟᱦᱨᱮ ᱫᱤᱥᱚᱢ ᱠᱷᱚᱡ ᱦᱮᱡ ᱯᱤᱪᱷᱤ ᱨᱚᱥᱜᱩᱞᱟᱹ, ᱚᱱᱟ ᱟᱹᱞᱩ ᱪᱚᱯ ᱠᱚ, ᱫᱩᱱᱤᱭᱟᱹ ᱨᱚᱠᱚᱢ ᱞᱟᱹᱰᱩ ᱡᱤᱞᱯᱤ ᱠᱚᱢ ᱟᱹᱜᱩ ᱛᱚᱨᱟᱭ ᱛᱟᱦᱮᱸᱫ᱾ ᱱᱤᱭᱟᱹ ᱫᱷᱟᱣ ᱫᱚ ᱱᱩᱜᱼᱩ ᱱᱩᱭᱮᱢ ᱟᱹᱜᱩ ᱛᱚᱨᱟ ᱠᱮᱫᱟ᱾ ᱱᱩᱭ ᱫᱚ ᱡᱚᱢᱮ ᱜᱟᱱᱚᱜᱼᱟᱭ ᱥᱮ ᱡᱟᱞᱮ ᱜᱟᱱᱚᱜᱼᱟ? ᱟᱹᱜᱩᱣᱟᱢᱟ, ᱟᱹᱜᱩᱣᱟᱢᱟ, ᱫᱷᱤᱱᱟᱹᱝ ᱦᱟᱴ ᱠᱷᱚᱱᱤᱧ ᱟᱹᱜᱩᱣᱟᱢᱟ᱾ ᱫᱷᱤᱱᱟᱹᱝ? ᱦᱟᱴ ᱠᱷᱚᱱ? ᱦᱮᱸ᱾ ᱵᱟᱝᱟ, ᱱᱩᱭ ᱡᱮ ᱢᱟᱹᱭ ᱢᱚᱱᱮᱢ ᱟᱹᱲᱤᱥ ᱦᱚᱪᱚ ᱠᱮᱫ ᱛᱟᱭᱟ, ᱪᱮᱫ ᱱᱚᱣᱟ ᱫᱚᱢ ᱪᱟᱹᱞᱩ? ᱭᱟ, ᱱᱩᱭ ᱯᱟᱹᱫᱩ ᱪᱮᱫ ᱮ ᱵᱟᱲᱟᱭᱟ? ᱦᱮᱸ? ᱭᱟ, ᱚᱱᱟ ᱫᱚ ᱤᱧᱟᱹᱜ ᱥᱚᱝᱥᱟᱨ ᱪᱟᱹᱞᱩᱜᱼᱟ, ᱤᱧ ᱫᱚ ᱱᱩᱭ ᱛᱤᱱᱟᱹᱜ ᱪᱚᱨᱚᱠ ᱩᱛᱩ ᱫᱟᱠᱟ ᱦᱟᱹᱞᱤᱧᱟ ᱵᱟᱲᱟᱭᱟᱢ? ᱴᱷᱤᱠ ᱜᱮ ᱡᱮ, ᱦᱚᱸ᱾ ᱱᱚᱸᱰᱮ ᱡᱮ ᱨᱚᱲᱮᱫ ᱫᱚ, ᱚᱱᱟ ᱫᱚ ᱥᱟᱹᱨᱫᱤ ᱢᱟᱹᱨᱫᱤ ᱨᱚᱲᱮᱫ ᱟᱭ᱾ ᱦᱮᱸ? ᱚᱠᱚᱭ? ᱪᱮᱫ ᱠᱚ ᱦᱤᱡᱩᱜᱼᱟ, ᱡᱮ ᱠᱚ ᱠᱩᱴᱟᱹᱢ ᱜᱚᱡ ᱠᱚᱣᱟ᱾ ᱦᱟᱯᱮ ᱥᱮ ᱱᱟ, ᱛᱷᱤᱨᱚᱜ ᱵᱤᱱ, ᱦᱟᱯᱮ᱾ ᱪᱮᱫ? ᱮᱱᱟ ᱢᱟᱹᱭ, ᱪᱮᱫ ᱛᱟᱢ ᱧᱩᱛᱩᱢ? ᱦᱟᱯᱮ ᱟᱢ ᱛᱷᱤᱨᱚᱜ ᱢᱮ᱾ ᱪᱮᱫ ᱛᱟᱢ ᱧᱩᱛᱩᱢ ᱞᱟᱹᱭ? वो क्या बोल रहा है? ᱪᱮᱞᱮ, ᱠᱟᱹᱭᱟᱹ, ᱠᱟᱹᱭᱟᱹ᱾ ᱤᱧ ᱞᱟᱹᱭ, ᱠᱟᱹᱭᱟᱹ, ᱠᱟᱹᱭᱟᱹ ᱮᱱᱟ᱾ ᱪᱮᱫ ᱮᱱᱟ? ᱪᱮᱫ, ᱪᱮᱫ? ᱪᱮᱫ? ᱢᱩᱥᱠᱟᱱ ᱛᱟᱭ, ᱢᱩᱥᱠᱟᱱ ᱛᱟᱭ ᱧᱩᱛᱩᱢ᱾ ᱟᱢ ᱜᱮ ᱡᱷᱚᱛᱚ ᱟᱢ ᱵᱟᱰᱟᱭᱟ᱾ ᱦᱮᱸ? ᱟᱡ ᱞᱤᱧ ᱠᱩᱞᱤᱭᱮᱫᱟ, ᱟᱡ ᱫᱚ ᱵᱟᱭ ᱞᱟᱹᱭᱟ᱾ ᱤᱧ ᱛᱚᱧ ᱞᱟᱹᱭᱟ, ᱩᱱᱤ ᱫᱚ ᱧᱩᱛᱩᱢ ᱵᱟᱭ ᱵᱩᱡᱷᱟᱹᱣ ᱞᱮᱠᱟ ᱪᱮᱫ ᱮᱱᱟ? ᱵᱟᱭ ᱵᱩᱡᱷᱟᱹᱣᱟ, ᱪᱮᱫᱟᱜ ᱵᱟᱭ ᱵᱩᱡᱷᱟᱹᱣᱟ? ᱦᱮᱸ? ᱢᱩᱥᱠᱟᱱ ᱯᱷᱩᱥᱠᱟᱱ, ᱟᱢ ᱵᱟᱵᱟᱣᱟᱜ ᱧᱩᱛᱩᱢ ᱪᱮᱫ? ᱟᱡ ᱵᱟᱵᱟᱣᱟᱜ ᱧᱩᱛᱩᱢ? ᱚᱱᱟ ᱵᱟᱭ ᱞᱟᱹᱭ ᱫᱟ ᱟᱫᱚ, ᱦᱮᱸ? ᱩᱱᱤ ᱫᱚ᱾ ᱭᱟ, ᱟᱹᱵᱤᱱ ᱫᱚ ᱡᱷᱚᱛᱚ ᱟᱹᱰᱤ ᱠᱩᱞᱤᱭᱟ᱾ ᱢᱟ ᱞᱟᱹᱭ ᱢᱮ, ᱟᱢ ᱞᱟᱹᱭ ᱢᱮ᱾ क्या बोल रहा है? ᱟᱢ ᱵᱟᱵᱟ, ᱟᱢ ᱵᱟᱵᱟ᱾ ᱟᱢ ᱵᱟᱵᱟᱣᱟᱜ ᱧᱩᱛᱩᱢ ᱪᱮᱫ ᱛᱟᱭ ᱱᱟ? ᱚᱱᱟ ᱞᱟᱹᱭ ᱢᱮ᱾ ᱤᱧ ᱞᱟᱹᱭ ᱟᱹᱧᱟ? ᱟᱞᱞᱟ ᱢᱚᱦᱚᱢᱢᱚᱫ᱾ ᱟᱞᱞᱟ ᱢᱚᱦᱚᱢᱢᱚᱫ᱾ ᱦᱳᱭ᱾ ᱟᱢ ᱜᱮ ᱡᱚᱛᱚ ᱞᱟᱹᱭ ᱢᱮ᱾ ᱟᱫᱚ ᱤᱭᱟᱹ, ᱩᱱᱤ ᱫᱚ ᱪᱮᱫᱟ ᱱᱟᱦᱟᱜ? ᱟᱡ ᱛᱤᱱ ᱡᱚᱠᱷᱟ ᱜᱟᱹᱥᱤᱡ ᱥᱟᱱᱟᱭ, ᱟᱢ ᱜᱮ ᱜᱟᱹᱥᱤᱡ ᱜᱚᱫ ᱠᱟᱜ ᱢᱮ᱾ ᱭᱟ, ᱚᱱᱟ ᱫᱚ ᱪᱮᱫ ᱞᱮᱠᱟᱛᱮ ᱜᱟᱱᱚᱜᱼᱟ? ᱦᱮᱸ? ᱪᱮᱫ ᱞᱮᱠᱟᱛᱮ ᱜᱟᱱᱚᱜᱼᱟ? ᱪᱮᱫ ᱞᱮᱠᱟᱛᱮ ᱜᱟᱱᱚᱜᱼᱟ? ᱦᱳᱭ᱾ ᱟᱫᱚ ᱟᱡ ᱧᱩᱛᱩᱢᱤᱧ ᱠᱩᱞᱤ ᱠᱮᱫᱟ, ᱪᱮᱫ ᱟᱢ ᱜᱮ ᱪᱤᱞᱤ ᱞᱟᱹᱭ ᱢᱮ, ᱠᱷᱩᱥᱠᱟᱱ ᱥᱮ ᱪᱮᱫ? ᱤᱭᱟᱹ, ᱢᱩᱥᱠᱟᱱ, ᱢᱩᱥᱠᱟᱱ᱾ ᱢᱩᱥᱠᱟᱱ ᱪᱤᱞᱤ? मुस्कान, मेरा नाम है मुस्कान। ᱢᱩᱥᱠᱟᱱ᱾ ᱢᱩᱥᱠᱟᱱ ᱠᱭᱟ? ᱢᱩᱥᱠᱟᱱ ᱠᱷᱟᱱ᱾ मुस्कान खान। ᱦᱚᱸ, ᱦᱚᱸ, ᱢᱩᱥᱠᱟᱱ ᱠᱷᱟᱱ ᱠᱟᱱᱟ ᱠᱚ ᱵᱟ? ᱦᱳᱭ, ᱦᱳᱭ᱾ ᱛᱟᱯᱚᱨᱮ ᱟᱡ ᱵᱟᱵᱟ ᱦᱚᱸᱭ ᱪᱤᱞᱤ ᱠᱮᱫᱮᱭᱟ ᱪᱮᱫ ᱮ ᱞᱟᱹᱭ ᱠᱮᱫᱟ? ᱭᱟ, ᱟᱨᱦᱚᱸ ᱠᱩᱞᱤᱭᱤᱧᱟ, ᱤᱧ ᱫᱚᱧ ᱞᱟᱹᱭ ᱟᱢᱟ, ᱫᱚᱥᱨᱟ ᱫᱚ ᱤᱧ ᱫᱚ ᱵᱟᱹᱧ ᱞᱟᱹᱭ ᱫᱟᱲᱮᱭᱟᱢᱟ᱾ ᱧᱮᱞ ᱠᱮᱫᱟᱢ, ᱟᱡ ᱜᱮ ᱚᱠᱟ ᱞᱮᱠᱟ ᱠᱟᱱᱟ᱾ ᱟᱡ ᱜᱮ ᱠᱷᱟᱹᱞᱤ ᱞᱟᱹᱭᱮᱜᱼᱟᱭ᱾ ᱦᱟᱹᱱᱤ ᱫᱚ ᱪᱮᱫ ᱦᱚᱸ ᱵᱟᱭ ᱞᱟᱹᱭ ᱠᱮᱫ᱾ ᱟᱨ ᱦᱳᱴᱮᱞ ᱠᱟᱹᱢᱤ ᱪᱟᱞᱟᱣ ᱦᱚᱪᱚ ᱠᱟᱛᱮ ᱠᱟᱛᱮ ᱮ ᱢᱟᱹᱭ, ᱦᱳᱴᱮᱞ ᱨᱮ ᱪᱮᱫ ᱤᱭᱟᱹ, ᱚᱱᱟ ᱯᱞᱮᱴ ᱮᱢ ᱥᱟᱯᱷᱟᱭᱮᱫ ᱛᱟᱦᱮᱸᱫ? ᱯᱞᱮᱴ ᱫᱚ ᱵᱟᱝᱟ᱾ ᱟᱫᱚ? ᱱᱩᱭ ᱯᱩᱨᱟᱹ ᱩᱛᱩ ᱪᱚᱸᱫᱟ ᱠᱚ ᱚᱱᱠᱟᱭ ᱵᱟᱲᱟᱭᱟ, ᱦᱮᱸ᱾ ᱪᱟᱴᱚ ᱟᱛᱮᱢ ᱡᱚᱢᱟ᱾ हाँ। ओ, उतु चंदा सब्जी बनाना तुम्हारे को अच्छा आता है ना? हाँ, बहुत अच्छा आता है। हाँ। तुम खाओगी ना? ᱟᱪᱪᱷᱟ, ᱟᱛᱟᱭᱟᱭ ᱞᱟᱹᱭᱮᱜᱼᱟ᱾ ᱟᱛᱟᱭᱟᱭ, ᱚᱱᱟ ᱜᱮᱛᱟᱭ ᱩᱛᱩ᱾ ᱭᱟ, ᱩᱛᱩ ᱵᱟᱝᱟ᱾ ᱟᱛᱟᱭᱟᱭ, ᱟᱛᱟ ᱠᱟᱜᱼᱟ ᱠᱚ ᱛᱤᱥ? ᱭᱟ, ᱟᱛᱟ ᱢᱟᱱᱮ ᱫᱚ ᱵᱟᱰᱟᱭᱟᱭ᱾ ᱵᱟᱰᱟᱭ ᱛᱮ, ᱩᱛᱩ ᱟᱛᱟ᱾ आता, ᱪᱚᱞᱚ᱾ सब कुछ आता। ᱤᱱᱟᱹ ᱠᱟᱛᱷᱟ ᱜᱮ᱾ ᱩᱛᱩᱭ ᱟᱛᱟᱭᱟᱭ᱾ ᱟᱢ ᱫᱚ ᱱᱚᱰᱮ ᱩᱛᱩ ᱟᱛᱟ ᱠᱟᱛᱮᱢ ᱡᱚᱢ ᱦᱚᱪᱚ ᱞᱮ, ᱟᱢ ᱫᱚ ᱱᱟ ᱪᱚᱞ, ᱟᱢ ᱫᱚ ᱱᱟ᱾ ᱦᱟᱯᱮ ᱥᱮ, ᱦᱟᱯᱮ ᱥᱮ, ᱦᱤᱨᱤ ᱫᱚ ᱪᱮᱫᱟᱜ ᱵᱚᱱᱫᱚ? ᱮᱱᱟ ᱠᱚᱭᱚᱜ ᱠᱟᱛᱮᱢ ᱥᱟᱵᱮ ᱢᱮ᱾ ये कौन है? ये कौन है? बीबी। ये क्यों है? ये मेरा बीबी है, पहला का बीबी है ये। हाँ, बीबी है? हाँ। पहले से क्यों नहीं बताया मेरे को? अरे बताया नहीं, मैं तुम्हारे प्यार में पूरा पागल हो गया था मैं। तो अभी क्या करेंगे हम? क्या करेंगे बोले तो सब लोग यहाँ पे रहेंगे। हाँ, आपको छोड़ के हम नहीं जाएंगे। हाँ, आपको नहीं जाएंगे, नहीं जाएंगे। ए बहू, ए बहू, ᱟᱢ ᱫᱚ ᱧᱮᱞ, ᱦᱟᱯᱮ, ᱟᱢ ᱫᱚ, ᱟᱹᱞᱤᱧ ᱞᱤᱧ ᱵᱩᱡᱷᱟᱹᱣᱟᱭ ᱠᱟᱱᱟ᱾ ᱟᱢ ᱫᱚ ᱚᱠᱟᱛᱮᱢ ᱦᱮᱡ ᱟᱠᱟᱱᱟ, ᱦᱮᱸ? ᱟᱢ ᱵᱟᱢ ᱵᱟᱲᱟᱭᱟ, ᱱᱩᱭ ᱱᱤᱛᱚᱜ ᱞᱟᱹᱭᱟᱫ ᱢᱮᱭᱟ, ᱟᱡ ᱢᱟᱲᱟᱝ ᱤᱡ ᱵᱤᱵᱤ ᱢᱮᱱᱟᱭ ᱛᱟᱭᱟ᱾ ᱤᱧ ᱫᱚ ᱟᱡᱤᱡ ᱵᱤᱵᱤ ᱛᱚᱵᱮ ᱟᱢ ᱫᱚ ᱚᱠᱟᱛᱮᱢ ᱦᱮᱡ ᱟᱠᱟᱱᱟ? क्या बोले, मैं समझ नहीं पा रहा हूँ। ᱦᱤᱨᱳ ᱢᱮᱱᱟ, ᱥᱚᱢᱟᱡᱽ, ᱠᱤᱭᱟᱹ, ᱠᱤᱭᱟᱹ ᱥᱚᱢᱟᱡᱽ, ᱠᱟᱱᱟ᱾ ᱮᱱᱟᱝ ᱠᱷᱚᱱᱟᱜ ᱠᱤᱭᱟᱹ, ᱠᱤᱭᱟᱹ ᱠᱟᱱᱟ᱾ ᱥᱚᱢᱟᱡᱽ, ᱢᱤᱢᱤᱫ ᱫᱷᱟᱣ ᱛᱷᱟᱯᱟ ᱯᱟᱲᱟᱜ ᱠᱟᱱ, ᱰᱟᱴᱟ ᱠᱚ ᱚᱰᱚᱠᱚᱜ ᱠᱟᱱᱟ, ᱦᱟᱱᱛᱮ ᱨᱮ ᱟᱹᱪᱩᱨᱚᱜ ᱠᱟᱱᱟ᱾ अरे, मेरा तो डाटा, मेरे फोन में डाटा है। ᱦᱟᱯᱮ, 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 ᱦᱟᱹᱱᱤ ᱪᱮᱫ ᱯᱷᱳᱱ ᱟᱢ, ᱚᱠᱚᱭᱮᱢ ᱯᱷᱳᱱ ᱟᱭᱟ? ना, अब डाटा की बात की है ना, ᱦᱮᱸ᱾ तो मेरे फोन में डाटा है। ᱮ ᱱᱟ, ᱤᱧᱤᱧ ᱢᱮᱛᱟᱭ ᱠᱟᱱᱟ, ᱰᱟᱴᱟ ᱠᱚ ᱚᱰᱚᱠᱚᱜ ᱛᱟᱢᱟ, ᱦᱟᱹᱱᱤ ᱯᱷᱳᱱ ᱨᱮ ᱰᱟᱴᱟ ᱠᱟᱛᱷᱟᱭ ᱵᱩᱡᱷᱟᱹᱣ᱾ ᱪᱮᱫ ᱮᱢ ᱢᱮᱛᱟᱭᱟ? ᱯᱩᱨᱟᱹ ᱯᱟᱹᱫᱩ ᱨᱮ᱾ ᱮ, ᱭᱟ, ᱟᱞᱚᱵᱤᱱ ᱚᱱᱠᱟᱭᱟ᱾ ᱟᱞᱚᱵᱤᱱ ᱚᱱᱠᱟᱭᱟ᱾ ᱱᱩᱭ ᱵᱮᱜᱚᱨ ᱵᱟᱹᱧ ᱛᱟᱦᱮᱸ ᱫᱟᱲᱮᱭᱟᱜᱼᱟ ᱵᱟᱠᱷᱟᱱ ᱫᱚ᱾ ᱵᱟᱢ ᱛᱟᱦᱮᱸ ᱫᱟᱲᱮᱭᱟᱜᱼᱟ? ᱦᱚᱸ᱾ ᱩᱱᱤᱭᱟᱜ ᱫᱚ ᱟᱞᱚᱢ ᱵᱩᱡᱷᱟᱹᱣᱟ, ᱩᱱᱤ ᱠᱤᱪᱷᱩ ᱫᱤᱱᱮ ᱛᱟᱦᱮᱸ ᱞᱮᱱᱠᱷᱟᱱ ᱤᱧᱟᱹᱜ ᱫᱩᱞᱟᱹᱲ ᱨᱮ ᱯᱟᱜᱽᱞᱤ ᱩᱛᱟᱹᱨᱚᱜᱼᱟ, ᱵᱩᱡᱷᱟᱹᱣ? ᱤᱧ ᱯᱟᱜᱽᱞᱤ ᱩᱛᱟᱹᱨ ᱜᱚᱫ ᱠᱟᱭᱟ᱾ ᱪᱚᱞᱚ, ᱵᱮᱥ ᱛᱚ ᱪᱚᱞᱚ᱾ ᱪᱚᱞᱚ, ᱵᱮᱥ, ᱵᱮᱥ ᱛᱚ ᱪᱚᱞᱚ᱾ ᱢᱮᱛᱟ ᱠᱟᱱᱟ ᱪᱚᱞᱚ᱾ ᱵᱟᱢ ᱪᱟᱞᱟᱜᱼᱟ? ᱦᱟᱲᱟᱢ ᱫᱚ ᱦᱮᱡ ᱟᱠᱟᱱᱟ ᱦᱤᱨᱳᱢ ᱪᱮᱛᱟᱱ ᱨᱮ, ᱦᱤᱨᱳᱢ ᱥᱟᱱᱟᱜ ᱢᱮ ᱵᱟᱝ᱾ अजी, हम नहीं जाएंगे। ᱪᱚᱞᱚ, ᱮ, ᱟᱞᱚ, ᱟᱞᱚ, ᱟᱞᱚᱵᱤᱱ ᱚᱱᱠᱟᱭᱟ, ᱟᱞᱚ᱾ ᱦᱮᱸ? ᱟᱞᱚ ᱭᱟ᱾ ᱟᱢ ᱫᱚ ᱫᱩᱲᱩᱵ ᱢᱮ, ᱟᱢ ᱫᱚ ᱫᱩᱲᱩᱵ ᱢᱮ᱾ हम नहीं जाएंगे। ᱪᱚᱞᱚ ᱱᱟ, ᱜᱚᱦᱚᱲ ᱢᱮ᱾ ᱮ ᱦᱤᱞᱤ, ᱮ ᱦᱤᱞᱤ, ᱮ ᱦᱤᱞᱤ, ᱮ ᱦᱤᱞᱤ, ᱭᱟ, ᱟᱞᱚ ᱥᱮ᱾ ᱮ ᱦᱤᱞᱤ, ᱮ ᱦᱤᱞᱤ᱾ हम नहीं जाएंगे। अरे छोड़ो। अरे छोड़ो। मेरा बात सुनो पहले। ᱵᱟᱛ, ᱮᱱᱟ? ᱵᱟᱛ ᱨᱩᱜᱤ ᱱᱟᱭ ᱫᱚᱥ ᱠᱮ ᱢᱮᱱᱟ᱾ ᱟᱹᱞᱤᱧ ᱵᱟᱛ ᱨᱩᱜᱤ ᱠᱟᱱᱟᱞᱤᱧ ᱵᱟ᱾ ᱟᱹᱞᱤᱧ ᱵᱟᱛ ᱨᱩᱜᱤ᱾ ᱵᱟᱛ ᱨᱩᱜᱤ᱾ ᱟᱢ ᱵᱟᱛ ᱪᱮᱛᱟᱱ, ᱜᱟᱥᱴᱨᱳ ᱪᱮᱛᱟᱱ, ᱠᱚᱥᱴᱚ ᱨᱩᱜᱤ ᱪᱮᱛᱟᱱ᱾ ᱦᱟᱯᱮ, ᱭᱟ, ᱮ ᱵᱟᱹᱦᱩ, ᱭᱟ, ᱮ ᱦᱤᱞᱤ, ᱮ ᱦᱤᱞᱤ, ᱭᱟ, ᱦᱟᱯᱮ, ᱦᱟᱯᱮ᱾ ᱵᱟᱛ ᱛᱮ ᱜᱩᱡᱩᱜᱼᱟ ᱱᱩᱭ᱾ ᱠᱚᱥᱴᱚ ᱨᱩᱜᱤ ᱪᱮᱛᱟᱱ᱾ अरे, छोड़ो। ᱦᱟᱯᱮ, ᱦᱟᱯᱮ, मेरे को पकड़ो। ᱦᱟᱯᱮ, ᱭᱟ, ᱦᱟᱯᱮ, ᱟᱸᱡᱚᱢ ᱯᱮ, ᱭᱟ, ᱦᱟᱯᱮ, ᱭᱟ, ᱟᱸᱡᱚᱢ ᱯᱮ ᱥᱮ᱾ ᱭᱟ, ᱤᱧ ᱟᱹᱜᱩ ᱞᱮᱫᱮ ᱡᱩᱫᱤ ᱩᱱᱤ ᱦᱚᱸᱠᱚ ᱤᱫᱤ ᱠᱮᱫᱮᱭᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾